ᱥᱟᱱᱟᱢ ᱠᱚ ᱡᱚᱦᱟᱨ᱾ ᱛᱮᱦᱮᱧ ᱫᱤᱥᱚᱢ ᱦᱚᱲ ᱥᱟᱢᱟᱝ ᱨᱮ ᱢᱤᱫᱴᱟᱝ ᱠᱟᱜᱚᱡᱽ ᱥᱟᱠᱟᱢ ᱩᱫᱩᱜ ᱦᱩᱭᱩᱜ ᱠᱟᱱᱟ᱾ ᱱᱚᱜᱼᱚᱭ ᱱᱚᱣᱟ ᱯᱮ ᱧᱮᱞ ᱮᱫᱟ, ᱱᱚᱣᱟ ᱨᱮ ᱚᱞ ᱢᱮᱱᱟᱜᱼᱟ All India Adivasi bracket ᱨᱮ Santal Conference, All India Adivasi Conference bracket ᱨᱮ ᱢᱮᱱᱟᱜᱼᱟ ᱥᱟᱱᱛᱟᱞ, 1977᱾ ᱱᱚᱣᱟ ᱫᱚ ᱦᱩᱭ ᱞᱮᱱᱟ ᱵᱮᱛᱠᱩᱸᱫᱽᱨᱤ ᱰᱟᱹᱦᱤ, ᱤᱱᱫᱨᱟ ᱢᱚᱭᱫᱟᱱ, ᱡᱷᱟᱲᱜᱨᱟᱢ, ᱢᱮᱫᱽᱱᱟᱯᱩᱨ, ᱳᱭᱮᱥᱴ ᱵᱮᱝᱜᱚᱞ᱾ ᱟᱨ ᱱᱚᱣᱟ ᱨᱮ ᱧᱮᱞᱚᱜ ᱠᱟᱱᱟ ᱢᱟᱦᱟ ᱢᱟᱹᱦᱤᱛ ᱫᱚ ᱦᱩᱭᱩᱜ ᱠᱟᱱᱟ 18, 19, 20 ᱯᱷᱮᱵᱽᱨᱩᱣᱟᱨᱤ 1977᱾ ᱟᱫᱚ ᱱᱚᱰᱮ ᱱᱟᱦᱟᱜ ᱪᱮᱫ ᱪᱮᱫ ᱠᱚ ᱰᱤᱥᱤᱥᱮᱱ ᱠᱚ ᱦᱟᱛᱟᱣ ᱠᱟᱫᱟ, ᱚᱱᱟ ᱠᱚ ᱢᱚᱫᱽᱫᱷᱮ ᱨᱮ ᱢᱤᱫ ᱵᱟᱨ ᱫᱤᱥᱚᱢ ᱦᱚᱲ ᱥᱟᱢᱟᱝ ᱨᱮ, ᱟᱹᱰᱤ ᱦᱚᱲ ᱠᱚ ᱵᱟᱲᱟᱭᱟ, ᱥᱟᱱᱟᱢ ᱜᱮᱠᱚ ᱵᱟᱲᱟᱭᱟ, ᱛᱚ ᱱᱟᱣᱟ ᱯᱚᱯᱚᱝᱲᱟ ᱠᱚ ᱡᱟᱦᱟᱸᱭ ᱵᱟᱝ ᱠᱚ ᱵᱟᱲᱟᱭᱟ, ᱩᱱᱠᱩ ᱞᱟᱹᱜᱤᱫ ᱱᱚᱣᱟ ᱵᱟᱲᱟᱭ ᱦᱚᱪᱚ ᱦᱩᱭᱩᱜ ᱠᱟᱱᱟ᱾ ᱱᱚᱣᱟ ᱚᱞ ᱤᱱᱰᱤᱭᱟ ᱥᱟᱱᱛᱟᱞ ᱠᱚᱱᱯᱷᱟᱨᱮᱱᱥ ᱡᱟᱦᱟᱸ ᱵᱤᱨᱫᱟᱹᱜᱟᱲ ᱰᱟᱹᱦᱤ ᱵᱮᱛᱠᱩᱸᱫᱽᱨᱤ ᱚᱸᱰᱮ ᱦᱩᱭ ᱞᱮᱱᱟ 1977 ᱥᱟᱞ ᱨᱮ, 1977᱾ ᱚᱸᱰᱮ ᱟᱵᱚᱣᱟᱜ ᱵᱚᱸᱜᱟ ᱵᱩᱨᱩ ᱥᱮ ᱟᱵᱚᱣᱟᱜ ᱢᱟᱦᱟ ᱠᱚ ᱡᱟᱦᱟᱸ ᱠᱚ ᱴᱷᱟᱹᱣᱠᱟᱹ ᱞᱮᱫᱟ, ᱵᱚᱸᱜᱟ ᱵᱩᱨᱩ ᱢᱟᱦᱟ, ᱚᱱᱟ ᱦᱟᱸᱜ ᱱᱚᱣᱟ ᱨᱮ ᱚᱞ ᱢᱮᱱᱟᱜᱼᱟ᱾ ᱡᱮᱢᱚᱱ ᱚᱸᱰᱮ ᱯᱳᱭᱞᱳ ᱨᱮ ᱢᱮᱱᱟᱜᱼᱟ ᱢᱟᱜᱽ, ᱱᱟᱣᱟ ᱥᱮᱨᱢᱟ, first day of appearance of the moon᱾ ᱛᱟᱨ ᱢᱟᱱᱮ ᱦᱩᱭᱩᱜ ᱠᱟᱱᱟ ᱢᱟᱜᱽ ᱵᱚᱸᱜᱟ ᱢᱩᱞᱩᱜ ᱢᱤᱫ ᱟᱢᱤᱱ ᱦᱤᱞᱳᱜ ᱫᱚ ᱟᱵᱚᱣᱟᱜ ᱱᱟᱣᱟ ᱥᱮᱨᱢᱟ ᱠᱟᱱᱟ᱾ ᱱᱟᱣᱟ ᱥᱮᱨᱢᱟ᱾ ᱦᱳᱭ᱾ ᱫᱚᱥᱟᱨ ᱨᱮᱠᱚ ᱚᱞ ᱮᱫᱟ ᱢᱟᱜᱽ ᱵᱚᱸᱜᱟ, ᱚᱸᱰᱮ ᱠᱚ ᱚᱞ ᱮᱫᱟ fifth day of appearance of the moon᱾ ᱛᱟᱨ ᱢᱟᱱᱮ ᱢᱩᱞᱩᱜ ᱢᱚᱬᱮ ᱢᱟᱦᱟ ᱨᱮ ᱢᱟᱜᱽ ᱫᱚᱵᱚᱱ ᱵᱚᱸᱜᱟᱜᱼᱟ᱾ ᱢᱩᱞᱩᱜ ᱢᱚᱬᱮ ᱢᱟᱦᱟ ᱨᱮ᱾ ᱟᱫᱚ ᱱᱟᱦᱟᱜ ᱫᱤᱥᱚᱢ ᱡᱟᱠᱟᱛ ᱛᱚ ᱚᱠᱚᱭ ᱫᱚ ᱵᱟᱝᱞᱟ ᱛᱟᱹᱨᱤᱠᱷ ᱛᱮ, ᱚᱠᱚᱭ ᱫᱚ ᱪᱟᱸᱫᱳ ᱛᱮ ᱵᱚᱱ ᱵᱚᱸᱜᱟᱜ ᱠᱟᱱᱟ ᱛᱚ᱾ ᱟᱫᱚ ᱩᱱ ᱨᱮᱠᱚ ᱜᱚᱴᱟ ᱞᱮᱫᱟ ᱡᱮ ᱜᱚᱴᱟ ᱫᱤᱥᱚᱢ ᱡᱟᱠᱟᱛ ᱜᱮ ᱢᱤᱫ ᱫᱷᱟᱣ ᱛᱮ ᱢᱟᱜᱽ ᱵᱚᱱ ᱵᱚᱸᱜᱟᱜ ᱢᱟ᱾ ᱚᱱᱟ ᱦᱩᱭᱩᱜ ᱠᱟᱱᱟ ᱢᱟᱜᱽ ᱵᱚᱸᱜᱟ ᱢᱩᱞᱩᱜ ᱢᱚᱬᱮ ᱢᱟᱦᱟ, fifth day of appearance of the moon᱾ ᱚᱱᱠᱟ ᱜᱮ ᱢᱮᱱᱟᱜᱼᱟ ᱯᱷᱟᱹᱜᱩᱱ, ᱡᱟᱦᱟᱸ ᱵᱚᱱ ᱵᱟᱦᱟᱜ ᱠᱟᱱᱟ᱾ ᱵᱟᱦᱟ ᱦᱚᱸᱠᱚ ᱚᱞ ᱟᱠᱟᱫᱟ ᱡᱮ fifth day of appearance of the moon, ᱢᱟᱱᱮ ᱵᱟᱦᱟ ᱵᱚᱸᱜᱟ ᱢᱩᱞᱩᱜ ᱢᱚᱬᱮ ᱢᱟᱦᱟ ᱦᱤᱞᱳᱜ ᱵᱟᱦᱟ ᱵᱚᱱ ᱥᱟᱹᱨᱫᱤᱭᱟ᱾ ᱯᱩᱱ ᱢᱟᱦᱟ ᱦᱤᱞᱳᱜ ᱩᱢ, ᱢᱚᱬᱮ ᱢᱟᱦᱟ ᱦᱤᱞᱳᱜ ᱥᱟᱹᱨᱫᱤ, ᱟᱨ ᱫᱚᱥᱟᱨ ᱦᱤᱞᱳᱜ ᱫᱚ ᱵᱟᱥᱠᱮ᱾ ᱚᱱᱠᱟᱜᱮ ᱪᱟᱹᱛ ᱵᱚᱸᱜᱟ ᱨᱮᱠᱚ ᱞᱟᱹᱭᱫᱟ ᱮᱨᱚᱜ ᱥᱟᱞᱮ, ᱚᱱᱟ ᱦᱚᱸ ᱚᱱᱟ ᱢᱚᱬᱮ ᱢᱟᱦᱟ ᱜᱮ᱾ ᱢᱩᱞᱩᱜ ᱢᱚᱬᱮ ᱢᱟᱦᱟ ᱜᱮ᱾ ᱢᱩᱞᱩᱜ ᱢᱚᱬᱮ ᱢᱟᱦᱟ, ᱦᱳᱭ᱾ ᱪᱟᱹᱛ ᱵᱚᱸᱜᱟ ᱢᱩᱞᱩᱜ ᱢᱚᱬᱮ ᱢᱟᱦᱟ ᱨᱮ ᱮᱨᱚᱜ ᱥᱤᱢ ᱵᱚᱱ ᱵᱚᱸᱜᱟᱜᱼᱟ᱾ ᱟᱪᱪᱷᱟ᱾ ᱵᱟᱹᱭᱥᱟᱹᱠᱷ ᱜᱩᱨᱩ ᱢᱟᱹᱦᱤᱛ ᱦᱩᱭᱩᱜ ᱠᱟᱱᱟ full moon of the month᱾ ᱵᱟᱹᱭᱥᱟᱹᱠᱷ ᱵᱚᱸᱜᱟ ᱡᱟᱦᱟᱸ ᱜᱩᱨᱩ ᱠᱩᱱᱟᱹᱢᱤ, ᱚᱱᱟ ᱫᱚ ᱚᱱᱟ ᱯᱷᱩᱞ ᱢᱩᱱ, ᱢᱟᱱᱮ ᱢᱩᱞᱩᱜ ᱢᱚᱬᱮ ᱢᱟᱦᱟ ᱜᱮᱵᱚᱱ, ᱢᱩᱞᱩᱜ ᱠᱩᱱᱟᱹᱢᱤ ᱜᱮᱵᱚᱱ ᱢᱟᱱᱟᱣᱟ, ᱢᱩᱞᱩᱜ ᱢᱚᱬᱮ ᱢᱟᱦᱟ ᱫᱚ ᱵᱟᱝ, ᱯᱷᱩᱞ ᱢᱩᱱ, ᱢᱟᱱᱮ ᱠᱩᱱᱟᱹᱢᱤ᱾ ᱟᱫᱚ ᱱᱚᱰᱮ ᱦᱟᱸᱜ ᱱᱤᱛᱚᱜ ᱮᱴᱠᱮᱴᱚᱬᱮ ᱧᱮᱞᱚᱜ ᱠᱟᱱ ᱜᱮᱭᱟ, ᱚᱠᱟ ᱨᱮᱫᱚ ᱪᱟᱸᱫᱚ ᱛᱮᱠᱚ ᱪᱟᱞᱟᱜ ᱠᱟᱱᱟ, ᱚᱠᱟ ᱨᱮᱫᱚ ᱛᱟᱹᱨᱤᱠᱷ ᱛᱮᱠᱚ ᱪᱟᱞᱟᱜ ᱠᱟᱱᱟ᱾ ᱦᱳᱭ, ᱦᱳᱭ, ᱚᱱᱟᱜᱮ ᱵᱮᱥᱤ ᱮᱴᱠᱮᱴᱚᱬᱮ ᱫᱚ᱾ ᱦᱳᱭ, ᱟᱫᱚ ᱱᱚᱰᱮ ᱫᱚ ᱦᱟᱸᱜ ᱠᱚ ᱚᱞ ᱠᱟᱫᱟ ᱡᱮ full moon of the month, ᱜᱩᱨᱩ ᱢᱟᱹᱦᱤᱛ᱾ ᱟᱪᱪᱷᱟ, ᱛᱩᱨᱩᱭ ᱱᱟᱢᱵᱟᱨ ᱨᱮ ᱠᱚ ᱚᱞ ᱫᱟ ᱵᱟᱹᱭᱥᱟᱹᱠᱷ ᱵᱚᱸᱜᱟ ᱜᱮ ᱢᱟᱜ ᱢᱚᱬᱮ, full moon of the month, ᱢᱟᱱᱮ ᱵᱟᱹᱭᱥᱟᱹᱠᱷ ᱠᱩᱱᱟᱹᱢᱤ᱾ ᱟᱪᱪᱷᱟ᱾ ᱵᱟᱹᱭᱥᱟᱹᱠᱷ ᱠᱩᱱᱟᱹᱢᱤ ᱨᱮ ᱢᱟᱜ ᱢᱚᱬᱮ ᱦᱩᱭᱩᱜᱼᱟ᱾ ᱡᱷᱮᱸᱴ ᱫᱟᱜ ᱥᱮᱸᱫᱽᱨᱟ, ᱚᱱᱟ ᱦᱚᱸᱠᱚ ᱚᱞ ᱫᱟ full moon of the month, ᱡᱷᱮᱸᱴ ᱵᱚᱸᱜᱟ ᱫᱚ ᱫᱟᱜ ᱥᱮᱸᱫᱽᱨᱟ ᱦᱩᱭᱩᱜᱼᱟ, ᱚᱱᱟ ᱫᱚ ᱚᱱᱟ ᱢᱩᱞᱩᱜ ᱫᱚ ᱵᱟᱝ, ᱠᱩᱱᱟᱹᱢᱤ ᱨᱮᱜᱮ, ᱢᱟᱱᱮ ᱡᱷᱮᱸᱴ ᱵᱚᱸᱜᱟ ᱠᱩᱱᱟᱹᱢᱤ᱾ ᱟᱥᱟᱲ ᱫᱚ ᱦᱩᱭᱩᱜ ᱠᱟᱱᱟ ᱟᱹᱥᱟᱹᱲᱤᱭᱟᱹ, fifth day of appearance of the moon month, ᱢᱟᱱᱮ ᱟᱥᱟᱲ ᱵᱚᱸᱜᱟ ᱢᱩᱞᱩᱜ ᱢᱚᱬᱮ ᱢᱟᱦᱟ ᱨᱮ ᱟᱹᱥᱟᱹᱲᱤᱭᱟᱹ ᱵᱚᱱ ᱵᱚᱸᱜᱟᱜᱼᱟ᱾ ᱟᱪᱪᱷᱟ, ᱥᱟᱱ ᱵᱚᱸᱜᱟ ᱫᱚ ᱦᱟᱹᱨᱭᱟᱹᱲ ᱥᱤᱢ, full moon of the month, ᱥᱟᱱ ᱵᱚᱸᱜᱟ ᱠᱩᱱᱟᱹᱢᱤ ᱨᱮ ᱦᱟᱹᱨᱭᱟᱹᱲ ᱥᱤᱢ᱾ ᱵᱷᱟᱫᱚᱨ ᱡᱟᱱᱛᱷᱟᱲ, ᱵᱷᱟᱫᱚᱨ ᱵᱚᱸᱜᱟ ᱫᱚ ᱡᱟᱱᱛᱷᱟᱲᱚᱜᱼᱟ ᱵᱚᱱ, full moon of the month, ᱢᱟᱱᱮ ᱵᱷᱟᱫᱚᱨ ᱵᱚᱸᱜᱟ ᱠᱩᱱᱟᱹᱢᱤ ᱨᱮᱵᱚᱱ ᱡᱟᱱᱛᱷᱟᱲᱚᱜᱼᱟ, ᱡᱟᱦᱟᱸ ᱵᱚᱱ ᱞᱟᱹᱭᱟᱜ ᱠᱟᱱᱟ ᱤᱨᱚᱜ ᱥᱟᱞᱤ᱾ ᱠᱟᱨᱚᱱ ᱥᱮᱫᱟᱭ ᱫᱚ ᱚᱱᱟ ᱵᱷᱟᱫᱚᱨ ᱵᱚᱸᱜᱟ ᱜᱮ ᱦᱩᱲᱩ ᱵᱤᱞᱤᱜ ᱠᱟᱱ ᱛᱟᱦᱮᱸᱫ᱾ ᱦᱳᱭ, ᱦᱳᱭ᱾ ᱟᱫᱚ ᱱᱤᱛᱚᱜ ᱢᱟ ᱦᱟᱸᱜ ᱟᱹᱰᱤ ᱡᱟᱭᱜᱟ ᱨᱮᱜᱮ ᱟᱸᱜᱷᱟᱲ ᱵᱚᱸᱜᱟ ᱵᱚᱱ ᱵᱚᱸᱜᱟᱜ ᱠᱟᱱᱟ᱾ ᱛᱚ ᱢᱮᱱᱠᱷᱟᱱ ᱟᱸᱜᱷᱟᱲ ᱵᱚᱸᱜᱟ ᱡᱩᱫᱤᱢ ᱵᱚᱸᱜᱟᱜᱼᱟ, ᱛᱟᱦᱚᱞᱮ ᱢᱟ ᱵᱤᱞᱤ ᱦᱩᱲᱩ ᱡᱚᱢ ᱵᱟᱢ ᱧᱟᱢᱟ, ᱤᱨ ᱵᱟᱢ ᱧᱟᱢᱟ᱾ ᱚᱱᱟᱛᱮ ᱚᱸᱰᱮ ᱠᱚ ᱚᱞ ᱠᱟᱫᱟ ᱵᱷᱟᱫᱚᱨ ᱵᱚᱸᱜᱟ ᱡᱟᱱᱛᱷᱟᱲ ᱫᱚ full moon of the month. ᱟᱪᱪᱷᱟ, ᱟᱪᱪᱷᱟ᱾ ᱟᱨ ᱚᱱᱟ ᱨᱮᱜᱮ ᱦᱟᱸᱜ ᱱᱟᱹᱢᱟᱹᱭ ᱦᱚᱸ, ᱵᱷᱟᱫᱚᱨ ᱵᱚᱸᱜᱟ ᱱᱟᱹᱢᱟᱹᱭ ᱦᱩᱭᱩᱜᱼᱟ, full moon of the month. ᱟᱪᱪᱷᱟ, ᱫᱟᱸᱥᱟᱭ, ᱫᱟᱸᱥᱟᱭ ᱫᱚᱠᱚ ᱚᱞᱮᱫ ᱛᱟᱵᱚᱱᱟ starting from fifth day of the moon and continue for 5 days. ᱛᱟᱨ ᱢᱟᱱᱮ ᱫᱟᱸᱥᱟᱭ ᱵᱚᱸᱜᱟ ᱢᱩᱞᱩᱜ ᱢᱚᱬᱮ ᱢᱟᱦᱟ ᱦᱤᱞᱳᱜ ᱠᱷᱚᱱ ᱫᱟᱸᱥᱟᱭ ᱵᱚᱱ ᱮᱱᱮᱡᱟ ᱢᱚᱬᱮ ᱢᱟᱦᱟ ᱫᱷᱩᱨᱤᱭᱟᱹ᱾ ᱟᱪᱪᱷᱟ᱾ ᱦᱳᱭ᱾ ᱥᱚᱦᱨᱟᱭ, ᱥᱚᱦᱨᱟᱭ ᱠᱚ ᱞᱟᱹᱭᱫᱟ full moon of the month. ᱟᱪᱪᱷᱟ᱾ ᱢᱟᱱᱮ ᱥᱚᱦᱨᱟᱭ ᱵᱚᱸᱜᱟ ᱠᱩᱱᱟᱹᱢᱤ ᱨᱮ, ᱡᱟᱦᱟᱸ ᱨᱟᱥ ᱯᱩᱨᱱᱤᱢᱟ ᱵᱚᱱ ᱞᱟᱹᱭᱟ, ᱥᱚᱦᱨᱟᱭ ᱵᱚᱸᱜᱟ ᱠᱩᱱᱟᱹᱢᱤ ᱨᱮᱜᱮ ᱟᱵᱚ ᱫᱚ ᱥᱚᱦᱨᱟᱭ ᱫᱚ ᱞᱮᱠ ᱠᱟᱱᱟ, ᱫᱤᱥᱚᱢ ᱦᱚᱲ ᱛᱮᱠᱚ ᱜᱚᱴᱟ ᱞᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱫᱚ ᱱᱟᱦᱟᱜ ᱚᱠᱚᱭ ᱫᱚ ᱫᱤᱠᱩᱣᱟᱜ ᱠᱟᱹᱞᱤ ᱯᱩᱡᱟᱹ ᱥᱚᱢᱚᱭ, ᱢᱟᱱᱮ ᱫᱟᱸᱥᱟᱭ ᱵᱚᱸᱜᱟ ᱟᱢᱵᱟᱵᱟᱹᱥᱭᱟᱹ ᱨᱮᱵᱚᱱ ᱥᱚᱦᱨᱟᱭᱚᱜ ᱠᱟᱱᱟ᱾ ᱚᱠᱚᱭ ᱫᱚ ᱢᱟᱜᱽ ᱵᱚᱸᱜᱟ, ᱚᱠᱚᱭ ᱫᱚ ᱯᱩᱥ ᱵᱚᱸᱜᱟ 25 ᱨᱮ᱾ ᱛᱚ ᱱᱚᱝᱠᱟ ᱱᱟᱦᱟᱜ ᱧᱮᱞᱚᱜ ᱠᱟᱱᱟ᱾ ᱠᱤᱱᱛᱩ ᱫᱤᱥᱚᱢ ᱦᱚᱲ ᱫᱚᱠᱚ ᱜᱚᱴᱟ ᱞᱮᱫᱟ ᱩᱱ ᱥᱚᱢᱚᱭ ᱫᱚ ᱡᱮ ᱥᱚᱦᱨᱟᱭ full moon of the month, ᱦᱮᱸ, ᱟᱪᱪᱷᱟ᱾ ᱠᱩᱱᱟᱹᱢᱤ ᱨᱮ᱾ ᱚᱱᱠᱟᱜᱮ ᱟᱸᱜᱷᱟᱲ ᱫᱚ ᱟᱵᱜᱮ ᱠᱚ ᱞᱟᱹᱭ ᱦᱚᱪᱚᱭᱮᱫᱟ᱾ ᱟᱵᱜᱮ ᱟᱸᱜᱷᱟᱲ ᱨᱮ ᱟᱵᱜᱮ, ᱵᱚᱸᱜᱟᱜᱼᱟ᱾ ᱦᱳᱭ᱾ ᱟᱸᱜᱷᱟᱲ ᱵᱚᱸᱜᱟ ᱟᱵᱜᱮ ᱵᱚᱱ ᱵᱚᱸᱜᱟᱜᱼᱟ, ᱚᱱᱟ ᱫᱚ full moon of the month, ᱢᱟᱱᱮ ᱠᱩᱱᱟᱹᱢᱤ ᱨᱮ᱾ ᱠᱩᱱᱟᱹᱢᱤ ᱨᱮ᱾ ᱦᱳᱭ᱾ ᱟᱨ ᱯᱩᱥ ᱵᱚᱸᱜᱟ ᱫᱚ ᱦᱩᱭᱩᱜ ᱠᱟᱱᱟ ᱮᱨᱥᱤᱫ, ᱮᱨᱥᱤᱫ᱾ New moon day of the month, ᱢᱟᱱᱮ ᱢᱩᱞᱩᱜ ᱦᱤᱞᱳᱜ, ᱯᱳᱭᱞᱳ ᱢᱩᱞᱩᱜ ᱦᱤᱞᱳᱜ, ᱚᱱᱟ ᱫᱚ ᱮᱨᱥᱤᱫ᱾ ᱟᱪᱪᱷᱟ᱾ ᱱᱮᱜᱼᱮ ᱱᱤᱭᱟᱹ ᱠᱚ ᱦᱟᱸᱜ ᱠᱚ ᱜᱚᱴᱟ ᱞᱮᱫ ᱛᱟᱦᱮᱸᱫ᱾ ᱟᱨ ᱱᱚᱰᱮ ᱠᱟᱨᱟᱢ ᱨᱮᱱᱟᱜ ᱵᱟᱝ ᱧᱮᱞ ᱧᱟᱢᱚᱜ ᱠᱟᱱᱟ, ᱥᱟᱠᱨᱟᱛ ᱠᱚᱨᱮᱱᱟᱜ ᱵᱟᱝ ᱧᱮᱞ ᱧᱟᱢᱚᱜ ᱠᱟᱱᱟ᱾ ᱱᱮᱜᱼᱮ ᱱᱤᱭᱟᱹ ᱜᱮ ᱦᱟᱸᱜ ᱱᱚᱣᱟ ᱨᱮᱠᱚ ᱜᱚᱴᱟ ᱞᱮᱫᱟ᱾ ᱟᱫᱚ ᱱᱚᱣᱟ ᱨᱮ ᱦᱟᱸᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱛᱟᱦᱮᱸ ᱠᱟᱱᱟ ᱢᱟᱨᱟᱝ ᱯᱮᱲᱟ, ᱟᱨ ᱫᱤᱥᱚᱢ ᱜᱩᱨᱩ ᱥᱤᱵᱩ ᱥᱚᱨᱮᱱ ᱛᱟᱦᱮᱸ ᱠᱟᱱᱟ ᱢᱟᱨᱟᱝ ᱯᱮᱲᱟ᱾ ᱟᱪᱪᱷᱟ, ᱟᱪᱪᱷᱟ᱾ ᱚᱸᱰᱮ ᱫᱚ ᱦᱟᱸᱜ ᱤᱱᱟᱹ ᱚᱠᱛᱚ ᱨᱤᱱᱤᱡ ᱯᱨᱚᱫᱷᱟᱱ ᱢᱚᱱᱛᱨᱤ ᱠᱚ ᱱᱮᱣᱛᱟᱭᱟ ᱢᱮᱱᱛᱮ ᱠᱟᱛᱷᱟ ᱛᱟᱦᱮᱸ ᱠᱟᱱᱟ, ᱢᱮᱱᱠᱷᱟᱱ ᱯᱨᱚᱫᱷᱟᱱ ᱢᱚᱱᱛᱨᱤ ᱫᱚ ᱡᱟᱦᱟᱸ ᱠᱟᱨᱚᱱ ᱛᱮᱜᱮ ᱵᱟᱭ ᱥᱮᱴᱮᱨ ᱫᱟᱲᱮᱭᱟᱫᱟ᱾ ᱟᱫᱚ ᱫᱤᱥᱚᱢ ᱜᱩᱨᱩ ᱥᱤᱵᱩ ᱥᱚᱨᱮᱱ ᱦᱟᱸᱜ ᱱᱚᱣᱟ ᱨᱮ ᱥᱮᱞᱮᱫ ᱮ ᱛᱟᱦᱮᱸ ᱠᱟᱱᱟ᱾ ᱛᱟᱦᱞᱮ ᱱᱚᱣᱟ ᱥᱟᱶ ᱛᱮᱜᱮ ᱫᱤᱥᱚᱢ ᱦᱚᱲ ᱟᱨᱦᱚᱸ ᱵᱚᱱ ᱴᱷᱟᱹᱣᱠᱟᱹ ᱞᱮᱜᱮ ᱡᱮ ᱩᱱ ᱥᱚᱢᱚᱭ ᱱᱚᱝᱠᱟ ᱢᱳᱵᱟᱭᱤᱞ ᱠᱚ ᱵᱟᱝ ᱛᱟᱦᱮᱸ ᱠᱟᱱᱟ ᱥᱮ ᱯᱷᱮᱥᱵᱩᱠ ᱠᱚ, ᱦᱳᱣᱟᱴᱥᱮᱯ ᱠᱚ ᱵᱟᱝ ᱛᱟᱦᱮᱸ ᱠᱟᱱᱟ᱾ ᱚᱛᱷᱚᱪᱚ ᱪᱤᱠᱟᱹᱛᱮ ᱫᱤᱥᱚᱢ ᱡᱟᱠᱟᱛ ᱦᱚᱲ ᱠᱚ ᱡᱩᱢᱤᱫ ᱞᱮᱱᱟ? ᱦᱟᱦᱟᱲᱟ ᱜᱮ ᱵᱩᱡᱷᱟᱹᱜᱼᱟ᱾ ᱟᱫᱚ ᱱᱚᱰᱮ ᱦᱟᱸᱜ ᱚᱯᱷᱤᱥ ᱵᱤᱭᱟᱨ ᱞᱮᱫᱟ ᱠᱚ, ᱡᱟᱦᱟᱸᱭ ᱮᱠᱡᱤᱠᱤᱭᱩᱴᱤᱵᱷ ᱠᱚᱢᱤᱴᱤ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱠᱚ ᱠᱟᱹᱡ ᱵᱚᱱ ᱞᱟᱹᱭᱟ ᱟᱨ ᱠᱚ ᱟᱸᱡᱚᱢ ᱦᱚᱪᱚ ᱫᱤᱥᱚᱢ ᱦᱚᱲ᱾ ᱱᱚᱣᱟ ᱨᱮ ᱯᱨᱮᱥᱤᱰᱮᱱᱴ ᱫᱚᱭ ᱛᱟᱦᱮᱸ ᱠᱟᱱᱟ ᱚᱞ ᱤᱱᱰᱤᱭᱟ ᱥᱟᱱᱛᱟᱞ ᱠᱚᱱᱯᱷᱟᱨᱮᱱᱥ 1977 ᱨᱮ ᱰᱚᱠᱴᱚᱨ ᱠᱮ ᱟᱨ ᱥᱚᱨᱮᱱ, MBBS, at post Chakulia, dist. East Singhbhum, Bihar. ᱠᱮ ᱟᱨ, ᱢᱟᱱᱮ ᱠᱟᱞᱤᱨᱟᱢ ᱥᱚᱨᱮᱱ ᱛᱟᱦᱮᱸ ᱠᱟᱱᱟ ᱥᱚᱵᱷᱟᱯᱚᱛᱤ᱾ ᱠᱟᱞᱤᱨᱟᱢ ᱥᱚᱨᱮᱱ᱾ ᱦᱳᱭ᱾ ᱟᱪᱪᱷᱟ, ᱩᱱᱤᱭᱟᱜ ᱥᱚᱦᱚᱫ ᱨᱮᱠᱚ ᱛᱟᱦᱮᱸ ᱠᱟᱱᱟ ᱵᱷᱟᱭᱤᱥ ᱯᱨᱮᱥᱤᱰᱮᱱᱴ, ᱯᱨᱮᱥᱤᱰᱮᱱᱴ ᱚᱯᱷ ᱟᱥᱮᱠᱟ ᱛᱟᱦᱮᱸ ᱠᱟᱱᱟᱭ ᱳᱭᱮᱥᱴ ᱵᱮᱝᱜᱚᱞ ᱠᱷᱚᱱ ᱰᱚᱠᱴᱚᱨ ᱥᱨᱤ ᱠᱩᱥᱚᱞ ᱵᱟᱥᱠᱮ᱾ ᱟᱪᱪᱷᱟ, ᱵᱷᱟᱭᱤᱥ ᱯᱨᱮᱥᱤᱰᱮᱱᱴ ᱞᱮᱠᱟᱛᱮ ᱠᱚ ᱛᱟᱦᱮᱸ ᱠᱟᱱᱟ ᱯᱨᱮᱥᱤᱰᱮᱱᱴ ᱚᱯᱷ ᱵᱤᱦᱟᱨ ᱰᱚᱠᱴᱚᱨ ᱦᱟᱡᱟᱢ ᱪᱚᱱᱫᱨᱚ ᱢᱩᱨᱢᱩ᱾ ᱟᱪᱪᱷᱟ᱾ ᱯᱨᱮᱥᱤᱰᱮᱱᱴ ᱚᱯᱷ ᱩᱲᱤᱥᱥᱟ ᱮᱰᱵᱷᱳᱠᱮᱴ ᱠᱮ ᱟᱨ ᱢᱟᱹᱡᱷᱤ᱾ ᱯᱨᱮᱥᱤᱰᱮᱱᱴ ᱚᱯᱷ ᱟᱥᱟᱢ ᱥᱨᱤ ᱜᱳᱯᱤᱱᱟᱛᱷ ᱢᱟᱱᱰᱤ᱾ ᱟᱨ ᱛᱟᱦᱮᱸ ᱠᱟᱱᱟ ᱚᱞ ᱤᱱᱰᱤᱭᱟ ᱟᱥᱮᱠᱟ ᱨᱤᱱᱤᱡ ᱯᱨᱮᱥᱤᱰᱮᱱᱴ ᱡᱟᱦᱟᱸᱭ ᱨᱟᱢᱡᱤᱛ ᱢᱟᱱᱰᱤ᱾ ᱚᱱᱟ ᱥᱟᱶᱛᱮ ᱥᱮᱠᱨᱮᱴᱟᱨᱤ ᱠᱚ ᱛᱟᱦᱮᱸ ᱠᱟᱱᱟ General Secretary of ASEKA Baburam Hansda, General Secretary of Bihar Girish Chandra Mandi, General Secretary of Odisha Shankha Hansda, General Secretary of Assam Dinesh Hansda, ᱱᱩᱠᱩ ᱠᱚ ᱥᱮᱠᱨᱮᱴᱟᱨᱤ ᱠᱚ ᱛᱟᱦᱮᱸ ᱠᱟᱱᱟ᱾ ᱟᱪᱪᱷᱟ᱾ ᱴᱨᱮᱡᱟᱨᱟᱨ ᱠᱚ ᱛᱟᱦᱮᱸ ᱠᱟᱱᱟ, ᱴᱨᱮᱡᱟᱨᱟᱨ ᱚᱯᱷ ᱟᱥᱮᱠᱟ ᱳᱭᱮᱥᱴ ᱵᱮᱝᱜᱚᱞ ᱠᱷᱚᱱ ᱵᱤᱥᱟᱱ ᱪᱚᱱᱫᱨᱚ ᱢᱩᱨᱢᱩ, ᱵᱤᱦᱟᱨ ᱠᱷᱚᱱ ᱨᱟᱢᱪᱚᱸᱫᱽᱨᱚ ᱦᱮᱢᱵᱨᱚᱢ, ᱳᱰᱤᱥᱟ ᱠᱷᱚᱱ ᱵᱷᱩᱡᱩ ᱦᱮᱢᱵᱨᱚᱢ ᱟᱨ ᱟᱥᱟᱢ ᱠᱷᱚᱱ ᱥᱚᱛᱭᱚᱱᱟᱛᱷ ᱦᱮᱢᱵᱨᱚᱢ᱾ ᱱᱩᱠᱩ ᱠᱚ ᱛᱟᱦᱮᱸ ᱠᱟᱱᱟ ᱠᱚᱢᱤᱴᱤ ᱨᱮ᱾ ᱢᱮᱢᱵᱟᱨ ᱚᱯᱷ ᱮᱠᱡᱤᱠᱤᱭᱩᱴᱤᱵᱷ ᱠᱚᱢᱤᱴᱤ ᱠᱚ ᱛᱟᱦᱮᱸ ᱠᱟᱱᱟ ᱥᱨᱤ ᱵᱤᱥᱱᱩᱯᱚᱫᱚ ᱥᱚᱨᱮᱱ, ᱮᱰᱵᱷᱳᱠᱮᱴ, ᱡᱷᱟᱲᱜᱨᱟᱢ, ᱢᱮᱫᱽᱱᱟᱯᱩᱨ, ᱥᱨᱤ ᱨᱟᱢᱠᱤᱥᱟᱱ ᱢᱩᱨᱢᱩ, ᱥᱮᱠᱨᱮᱴᱟᱨᱤ, ᱥᱟᱭ ᱥᱟᱜᱮᱱ ᱦᱟᱹᱨᱭᱟᱹᱲ ᱜᱟᱶᱛᱟ, ᱯᱩᱨᱩᱞᱤᱭᱟᱹ, ᱡᱚᱭᱨᱟᱢ ᱢᱟᱱᱰᱤ, ᱮᱰᱵᱷᱳᱠᱮᱴ, ᱡᱷᱟᱲᱜᱨᱟᱢ, ᱢᱮᱫᱽᱱᱟᱯᱩᱨ, ᱱᱚᱜᱮᱱᱫᱨᱚᱱᱟᱛᱷ ᱦᱟᱸᱥᱫᱟ, 2MKT, Kharagpur, Medinipur, ᱱᱚᱵᱤᱱ ᱢᱟᱱᱰᱤ, ᱱᱮᱥᱱᱟᱞ ᱞᱟᱭᱵᱨᱮᱨᱤ, ᱠᱮᱞᱠᱟᱴᱟ 2, ᱛᱟᱨᱟᱪᱟᱸᱫᱽ ᱴᱩᱰᱩ, ᱥᱟᱸᱛᱨᱟᱜᱟᱪᱷᱤ, ᱦᱟᱣᱲᱟ, ᱰᱚᱠᱴᱚᱨ BB Hembrom, Bidhubhushan Hembrom, medical officer, Raipur hospital. ᱚᱱᱠᱟ ᱜᱮᱠᱚ ᱛᱟᱦᱮᱸ ᱠᱟᱱᱟ ᱥᱨᱤᱢᱚᱛᱤ ᱵᱟᱦᱟᱢᱟᱹᱭ ᱵᱟᱥᱠᱮ, ᱠᱩᱥᱵᱚᱱᱟ, ᱥᱩᱥᱩᱱᱤᱭᱟᱹ ᱦᱤᱞᱥ, ᱵᱟᱸᱠᱩᱲᱟ, ᱥᱨᱤ ᱫᱩᱨᱜᱟᱯᱚᱫᱚ ᱦᱟᱸᱥᱫᱟ, ᱠᱷᱮᱨᱣᱟᱞ ᱟᱥᱨᱚᱢ, ᱠᱟᱢᱫᱮᱵᱽᱯᱩᱨ, ᱫᱚᱨᱦᱟᱴᱟ, ᱦᱩᱜᱽᱞᱤ, ᱢᱚᱝᱜᱚᱞ ᱦᱮᱢᱵᱨᱚᱢ, ᱦᱩᱜᱽᱞᱤ ᱵᱟᱲᱣᱟᱱ ᱟᱹᱫᱤᱵᱟᱹᱥᱤ ᱥᱟᱶᱛᱟ ᱥᱩᱥᱟᱹᱨ ᱜᱟᱶᱛᱟ, ᱠᱷᱚᱱᱫᱟᱱ, ᱦᱩᱜᱽᱞᱤ᱾ ᱛᱟᱦᱮᱸ ᱠᱟᱱᱟᱭ NN Hembrom, MA, Architecture, California, Calcutta, West Bengal. Bihar ᱠᱷᱚᱱ ᱠᱚ ᱛᱟᱦᱮᱸ ᱠᱟᱱᱟ ᱯᱨᱚᱯᱷᱮᱥᱟᱨ ᱫᱤᱜᱚᱢᱵᱚᱨ ᱦᱟᱸᱥᱫᱟ, LBSM college, Jamshedpur 2, ᱯᱨᱚᱯᱷᱮᱥᱟᱨ ᱵᱷᱳᱞᱟᱱᱟᱛᱷ ᱴᱩᱰᱩ, ᱴᱟᱴᱟ ᱠᱚᱞᱮᱡᱽ, ᱪᱟᱹᱭᱵᱟᱥᱟ, ᱥᱤᱝᱵᱷᱩᱢ, ᱥᱨᱤ ᱵᱷᱟᱜᱽᱵᱚᱛ ᱴᱩᱰᱩ, ᱠᱚᱱᱰᱚᱯᱩᱥᱤ, ᱥᱤᱝᱵᱷᱩᱢ, ᱫᱩᱵᱨᱟᱡᱽ ᱴᱩᱰᱩ, ᱯᱟᱰᱮᱨᱠᱚᱞᱟ, ᱥᱟᱱᱛᱟᱞ ᱯᱚᱨᱜᱟᱱᱟ, ᱥᱩᱨᱮᱱᱫᱨᱚᱱᱟᱛᱷ ᱥᱚᱨᱮᱱ, ᱦᱤᱨᱟᱹᱯᱩᱨ, ᱥᱟᱱᱛᱟᱞ ᱯᱚᱨᱜᱟᱱᱟ, ᱫᱷᱟᱱᱵᱟᱫᱽ᱾ ᱢᱟᱱᱚᱥᱤ ᱢᱟᱱᱰᱤ, ᱢᱩᱱᱰᱤᱰᱤ, ᱱᱟᱨᱟᱱᱯᱩᱨ, ᱥᱟᱱᱛᱟᱞ ᱯᱚᱨᱜᱚᱱᱟ᱾ ᱟᱨ ᱛᱟᱦᱮᱸ ᱠᱟᱱᱟᱭ ᱯᱨᱮᱥᱤᱰᱮᱱᱴ ᱥᱟᱱᱛᱟᱞ ᱥᱚᱢᱟᱡᱽ ᱥᱩᱫᱷᱟᱹᱨ ᱥᱚᱢᱤᱛᱤ, ᱥᱟᱱᱛᱟᱞ ᱯᱚᱨᱜᱚᱱᱟ᱾ ᱦᱮᱸ, ᱵᱤᱦᱟᱨ ᱠᱷᱚᱱ ᱜᱮ ᱟᱨᱚ ᱛᱟᱦᱮᱸ ᱠᱟᱱᱟᱭ᱾ ᱟᱪᱪᱷᱟ᱾ ᱮᱱ ᱚᱞᱵᱟᱭᱥᱤ, ᱥᱟᱱᱛᱟᱞ ᱯᱚᱨᱜᱚᱱᱟ ᱨᱤᱱᱤᱡ ᱯᱨᱮᱥᱤᱰᱮᱱᱴ᱾ ᱛᱟᱦᱮᱸ ᱠᱟᱱᱟᱭ ᱥᱟᱱᱛᱟᱞ ᱥᱚᱢᱟᱡᱽ ᱥᱩᱫᱷᱟᱹᱨ ᱥᱚᱢᱤᱛᱤ, ᱥᱟᱱᱛᱟᱞ ᱯᱚᱨᱜᱚᱱᱟ ᱨᱤᱱᱤᱡ ᱯᱨᱮᱥᱤᱰᱮᱱᱴ᱾ ᱟᱪᱪᱷᱟ, ᱩᱲᱤᱥᱥᱟ ᱠᱷᱚᱱ ᱠᱚ ᱛᱟᱦᱮᱸ ᱠᱟᱱᱟ ᱥᱩᱱᱫᱚᱨ ᱢᱳᱦᱚᱱ ᱦᱮᱢᱵᱨᱚᱢ, ᱛᱟᱨᱟᱱᱟ, ᱵᱚᱦᱚᱞᱫᱟ, ᱢᱚᱭᱩᱨᱵᱷᱚᱸᱡᱽ᱾ ᱛᱟᱦᱮᱸ ᱠᱟᱱᱟᱭ ᱡᱟᱫᱚᱵ ᱢᱩᱨᱢᱩ, ᱵᱟᱨᱤᱯᱟᱫᱟ, ᱢᱚᱭᱩᱨᱵᱷᱚᱸᱡᱽ᱾ ᱛᱟᱦᱮᱸ ᱠᱟᱱᱟᱭ ᱩᱫᱚᱭᱱᱟᱛᱷ ᱢᱩᱨᱢᱩ, IRAS, junior officer, Kharagpur, SE railway, Kharagpur. ᱛᱟᱦᱮᱸ ᱠᱟᱱᱟᱭ ᱢᱟᱱᱥᱤᱝ ᱢᱩᱨᱢᱩ, ᱨᱟᱭᱨᱚᱝᱯᱩᱨ, ᱢᱚᱭᱩᱨᱵᱷᱚᱸᱡᱽ᱾ ᱞᱚᱠᱠᱷᱚᱱ ᱢᱟᱹᱡᱷᱤ, MA LLB, president, ᱟᱹᱫᱤᱢ ᱚᱣᱟᱨ ᱡᱟᱨᱯᱟ, ᱵᱷᱩᱵᱚᱱᱮᱥᱣᱚᱨ᱾ ᱥᱳᱵᱷᱟᱱᱟᱛᱷ ᱵᱮᱥᱨᱟ, ᱯᱨᱮᱥᱤᱰᱮᱱᱴ, ᱨᱟᱩᱨᱠᱮᱞᱟ ᱟᱥᱮᱠᱟ ᱵᱨᱟᱧᱪ᱾ ᱛᱟᱦᱮᱸ ᱠᱟᱱᱟᱭ ᱞᱚᱠᱠᱷᱚᱱ ᱢᱟᱱᱰᱤ, ᱟᱥᱮᱠᱟ ᱦᱮᱰ ᱯᱳᱥᱴ, ᱨᱟᱭᱨᱚᱝᱯᱩᱨ, ᱢᱚᱭᱩᱨᱵᱷᱚᱸᱡᱽ᱾ ᱦᱚᱨᱤᱵᱚᱱᱫᱷᱩ ᱢᱩᱨᱢᱩ, ᱥᱮᱠᱨᱮᱴᱟᱨᱤ, ᱩᱫᱽᱞᱟ ᱵᱨᱟᱧᱪ, ᱟᱥᱮᱠᱟ, ᱢᱚᱭᱩᱨᱵᱷᱚᱸᱡᱽ᱾ ᱵᱟᱰᱷᱟ ᱵᱮᱥᱨᱟ, ᱵᱷᱟᱭᱤᱥ ᱯᱨᱮᱥᱤᱰᱮᱱᱴ, ᱟᱥᱮᱠᱟ, ᱩᱲᱤᱥᱥᱟ᱾ ᱚᱱᱠᱟᱜᱮ ᱟᱥᱟᱢ ᱠᱷᱚᱱ ᱠᱚ ᱛᱟᱦᱮᱸ ᱠᱟᱱᱟ ᱡᱷᱟᱵᱩᱞᱟᱞ ᱢᱩᱨᱢᱩ, ᱯᱨᱮᱥᱤᱰᱮᱱᱴ, ᱚᱞ ᱟᱥᱟᱢ ᱥᱟᱱᱛᱟᱞ ᱠᱚᱢᱤᱴᱤ, ᱨᱮᱝᱜᱟᱞᱤᱴᱤᱝ ᱴᱤ ᱮᱥᱴᱮᱴ, ᱨᱮᱝᱜᱟᱞᱤᱴᱤᱝ, ᱜᱳᱞᱟᱜᱷᱟᱴ᱾ ᱛᱟᱦᱮᱸ ᱠᱟᱱᱟᱭ ᱥᱚᱛᱭᱚᱱᱟᱛᱷ ᱦᱮᱢᱵᱨᱚᱢ, ᱮᱥᱤᱥᱴᱮᱱᱴ ᱥᱮᱠᱨᱮᱴᱟᱨᱤ, ᱯᱤᱛᱷᱚ ᱯᱟᱦᱟᱲ, ᱨᱟᱭᱜᱚᱲ, ᱰᱤᱵᱽᱨᱩᱜᱚᱲ᱾ ᱛᱟᱦᱮᱸ ᱠᱟᱱᱟᱭ ᱯᱨᱤᱛᱷᱤᱵᱤ ᱢᱟᱹᱡᱷᱤ, ᱡᱟᱦᱟᱸᱭ ᱫᱚ ᱯᱨᱤᱛᱷᱤᱵᱤ ᱦᱟᱸᱥᱫᱟ ᱠᱟᱱᱟᱭ᱾ ᱩᱱᱤ ᱛᱟᱦᱮᱸ ᱠᱟᱱᱟᱭ ᱵᱟᱝᱯᱟᱲᱟ ᱴᱤ ᱮᱥᱴᱮᱴ, ᱯᱳᱥᱴ ᱰᱤᱥᱴ, ᱰᱤᱵᱽᱨᱩᱜᱚᱲ᱾ ᱜᱳᱨᱟᱪᱟᱸᱫᱽ ᱦᱮᱢᱵᱨᱚᱢ, ᱵᱷᱟᱭᱤᱥ ᱯᱨᱮᱥᱤᱰᱮᱱᱴ, 2 ᱱᱚᱢᱵᱚᱨ ᱯᱨᱮᱢᱦᱟᱨᱟ ᱵᱷᱤᱞᱮᱡᱽ, ᱴᱮᱝᱵᱟᱲᱤ, ᱥᱤᱵᱥᱟᱜᱚᱨ᱾ ᱛᱟᱦᱮᱸ ᱠᱟᱱᱟᱭ ᱵᱤᱨᱮᱱ ᱦᱮᱢᱵᱨᱚᱢ, ᱥᱟᱛᱟᱭ ᱴᱤ ᱮᱥᱴᱮᱴ, ᱜᱩᱦᱟᱴ, ᱟᱥᱟᱢ᱾ ᱥᱩᱵᱷᱟᱥ ᱢᱩᱨᱢᱩᱭ ᱛᱟᱦᱮᱸ ᱠᱟᱱᱟ, ᱴᱮᱝᱜᱟᱦᱩᱞᱟ, ᱥᱚᱨᱩᱯ ᱯᱟᱦᱟᱲ, ᱜᱳᱞᱟᱜᱷᱟᱴ᱾ ᱛᱟᱦᱮᱸ ᱠᱟᱱᱟᱭ ᱜᱳᱯᱤᱱᱟᱛᱷ ᱢᱟᱱᱰᱤ, ᱵᱮᱛᱵᱟᱲᱤ, ᱫᱤᱞᱤᱦᱤᱯᱟᱲ, ᱥᱤᱵᱥᱟᱜᱚᱨ᱾ ᱛᱟᱦᱮᱸ ᱠᱟᱱᱟᱭ ᱫᱤᱱᱮᱥ ᱦᱟᱸᱥᱫᱟ, ᱨᱟᱭᱰᱟᱝ, ᱜᱷᱟᱨᱟᱡᱚᱢ, ᱥᱮᱯᱟᱛᱷᱟᱞ, ᱥᱤᱵᱥᱟᱜᱚᱨ᱾ ᱟᱨ ᱱᱚᱣᱟ ᱨᱤᱱᱤᱡ ᱯᱨᱮᱥᱤᱰᱮᱱᱴ ᱫᱚ ᱛᱟᱦᱮᱸ ᱠᱟᱱᱟᱭ, ᱥᱳᱭ ᱠᱟᱫᱟᱭ ᱡᱟᱦᱟᱸᱭ, ᱠᱩᱥᱚᱞ ᱵᱟᱥᱠᱮ᱾ ᱱᱚᱣᱟ ᱫᱚ ᱳᱯᱮᱱ ᱥᱮᱥᱚᱱ ᱨᱮᱱᱟᱜ ᱥᱳᱭ ᱠᱟᱱᱟ, 20 ᱯᱷᱮᱵᱽᱨᱩᱣᱟᱨᱤ 1977᱾ ᱢᱟ ᱮᱱᱠᱷᱟᱱ ᱱᱚᱣᱟ ᱯᱮ ᱟᱸᱡᱚᱢ ᱠᱮᱫᱟ ᱚᱞ ᱤᱱᱰᱤᱭᱟ ᱥᱟᱱᱛᱟᱞ ᱠᱚᱱᱯᱷᱟᱨᱮᱱᱥ ᱨᱮ ᱚᱠᱚᱭ ᱠᱚ ᱛᱟᱦᱮᱸ ᱠᱟᱱᱟ ᱥᱟᱯᱲᱟᱣ ᱨᱮ ᱟᱨ ᱚᱠᱚᱭ ᱠᱚ ᱯᱮᱲᱟ ᱠᱚ ᱛᱟᱦᱮᱸ ᱠᱟᱱᱟ ᱟᱨ ᱪᱮᱫ ᱠᱚ ᱜᱟᱞᱢᱟᱨᱟᱣ ᱜᱚᱴᱟ ᱞᱮᱫᱟ, ᱚᱱᱟ ᱠᱚᱯᱮ ᱟᱸᱡᱚᱢ ᱠᱮᱫ ᱛᱟᱵᱚᱱᱟ᱾ ᱢᱟ ᱡᱚᱦᱟᱨ᱾